ᱜᱟᱛᱮ ᱠᱚ, ᱡᱚᱦᱟᱨ ᱜᱮ, ᱜᱩᱰ ᱤᱵᱷᱤᱱᱤᱝ᱾ ᱟᱨ ᱫᱚᱲᱦᱟ ᱥᱮᱴᱮᱨ ᱟᱠᱟᱱᱟ ᱱᱟᱦᱟᱜ ᱞᱤᱧ ᱢᱟᱨᱠᱮᱴ ᱵᱤᱞᱰᱤᱝ ᱛᱮ᱾ ᱟᱨ ᱢᱟᱲᱟᱝ ᱟᱜ ᱵᱞᱚᱜ ᱱᱟᱦᱟᱜ ᱯᱮ ᱧᱮᱞ ᱵᱟᱲᱟ ᱟᱠᱟᱫ ᱜᱮᱭᱟ ᱛᱟᱹᱞᱤᱧ, ᱡᱟᱦᱟᱸ ᱫᱚ ᱮᱠᱟᱢᱵᱨᱚᱢ ᱞᱮ ᱪᱟᱞᱟᱣ ᱞᱮᱱᱟ, ᱚᱸᱰᱮ ᱠᱷᱚᱱ ᱜᱮ ᱛᱮᱦᱮᱧ ᱫᱚᱞᱮ ᱦᱮᱡ ᱥᱮᱴᱮᱨ ᱟᱠᱟᱱᱟ ᱱᱟᱦᱟᱜ᱾ ᱱᱤᱛᱚᱜ ᱫᱚ ᱵᱟᱝ᱾ ᱟᱨ ᱵᱟᱯᱨᱮ, ᱛᱮᱦᱮᱧ ᱦᱚᱭᱮᱜᱼᱟᱭ ᱥᱚᱠᱛᱚ, ᱥᱚᱠᱛᱚ ᱦᱚᱭᱮᱜᱼᱟᱭ᱾ ᱛᱚ ᱱᱤᱛᱚᱜ ᱦᱮᱡ ᱥᱮᱴᱮᱨ ᱟᱠᱟᱱᱟᱞᱤᱧ ᱢᱟᱨᱠᱮᱴ ᱵᱤᱞᱰᱤᱝ ᱛᱮ᱾ ᱮᱠᱪᱩᱭᱮᱞᱤ ᱱᱚᱛᱮ ᱨᱮ ᱥᱚᱥᱢᱤᱛᱟ ᱛᱟᱠᱚ ᱛᱟᱦᱮᱸ ᱫᱚ ᱜᱟᱹᱰᱤ ᱵᱟᱠᱚ ᱟᱹᱜᱩ ᱞᱮᱫᱼᱟ, ᱮᱱᱠᱷᱟᱱ ᱫᱚ ᱪᱚᱞᱚ ᱚᱱᱛᱮ ᱞᱮ ᱟᱲᱟᱜ ᱦᱚᱴᱚ ᱠᱟᱯᱮᱭᱟ᱾ ᱛᱟᱨᱯᱚᱨᱮ ᱱᱚᱰᱮ ᱢᱟᱨᱠᱮᱴ ᱵᱤᱞᱰᱤᱝ ᱨᱮ ᱠᱤᱨᱤᱧ ᱵᱟᱲᱟ ᱠᱚ ᱛᱟᱦᱮᱸ ᱠᱟᱱᱟ ᱥᱮ ᱛᱟᱦᱮᱸ ᱫᱚ, ᱮᱱᱠᱷᱟᱱ ᱫᱚ ᱱᱩᱠᱩᱣᱟᱜ, ᱟᱫᱚ ᱤᱧᱟᱹᱜ ᱦᱚᱸᱧ ᱢᱮᱱᱟ, ᱤᱧ ᱦᱚᱸ ᱪᱚᱞᱚᱧ ᱠᱤᱨᱤᱧᱟ, ᱤᱧᱟᱹᱜ ᱦᱚᱸ ᱛᱤᱧ ᱠᱤᱨᱤᱧ ᱵᱟᱲᱟ ᱢᱮᱱᱟᱜ ᱜᱮᱭᱟ᱾ ᱚᱱᱟ ᱠᱷᱟᱹᱛᱤᱨ ᱦᱮᱡ ᱟᱠᱟᱱᱟᱞᱮ᱾ ᱛᱚ ᱪᱮᱫ ᱠᱚᱞᱮ ᱠᱤᱨᱤᱧᱟ ᱤᱧ ᱫᱮᱠᱷᱟᱣ ᱟᱯᱮᱭᱟ ᱱᱟᱜ᱾ ᱟᱹᱰᱤ ᱵᱷᱤᱲᱚᱜ ᱱᱚᱰᱮ ᱦᱚᱸ᱾ ᱦᱟᱸᱰᱮ ᱦᱚᱸ ᱩᱱᱟᱹᱜ ᱵᱷᱤᱲ᱾ ᱛᱮᱦᱮᱧ ᱥᱟᱱᱰᱮ ᱫᱚ ᱡᱟᱹᱥᱛᱤ ᱵᱷᱤᱲ᱾ ᱦᱟᱸᱰᱮ ᱦᱚᱸ ᱩᱱᱟᱹᱜ ᱵᱷᱤᱲᱚᱜ ᱜᱮ ᱛᱟᱦᱮᱸ ᱠᱟᱱᱟ, ᱱᱚᱰᱮ ᱦᱚᱸ ᱩᱱᱟᱹᱜ ᱵᱷᱤᱲᱚᱜ᱾ ᱜᱚᱴᱟ ᱜᱮ ᱵᱷᱤᱲᱚᱜ ᱜᱮ᱾ ᱱᱚᱛᱮ ᱨᱮ ᱚᱠᱟ ᱞᱮᱠᱟᱛᱮ, ᱱᱟᱠᱟᱛᱮ? ᱱᱚᱝᱠᱟᱛᱮ ᱦᱤᱡᱩᱜ ᱢᱮ᱾ ᱪᱮᱫ ᱠᱚᱞᱮ ᱠᱤᱨᱤᱧᱟ ᱤᱧ ᱫᱮᱠᱷᱟᱣ ᱟᱯᱮᱭᱟ᱾ ᱵᱷᱤᱲᱚᱜ ᱧᱮᱞ ᱫᱟᱲᱮᱭᱟᱜ ᱠᱟᱱᱟ ᱯᱮ᱾ ᱵᱤᱜᱽ ᱵᱟᱡᱟᱨ, ᱱᱚᱣᱟ ᱢᱟᱨᱠᱮᱴ ᱵᱤᱞᱰᱤᱝ ᱨᱮᱱᱟᱜ ᱵᱤᱜᱽ ᱵᱟᱡᱟᱨ᱾ ᱛᱚ ᱫᱮᱞᱟ ᱪᱮᱫ ᱠᱚᱞᱮ ᱠᱤᱨᱤᱧᱟ ᱤᱧ ᱫᱮᱠᱷᱟᱣ ᱟᱯᱮᱭᱟ ᱱᱟᱦᱟᱜ᱾ ᱥᱚᱠᱛᱚ ᱦᱚᱭᱮᱜᱼᱟᱭ, ᱪᱮᱫ ᱞᱮᱠᱟ ᱦᱚᱭᱮᱜᱼᱟᱭ, ᱯᱩᱨᱟᱹ ᱨᱮᱭᱟᱲ ᱜᱮ᱾ ᱤᱧ ᱢᱟ ᱥᱩᱭᱮᱴᱟᱨ ᱦᱚᱸ ᱵᱟᱹᱧ ᱦᱚᱨᱚᱜ ᱟᱠᱟᱫ, ᱥᱚᱥᱢᱤᱛᱟ ᱦᱚᱸ ᱵᱟᱭ ᱦᱚᱨᱚᱜ ᱟᱠᱟᱫ᱾ ᱛᱚ ᱫᱮᱞᱟ ᱵᱚ᱾ ᱚᱠᱟ ᱥᱮᱫ ᱥᱚᱥᱢᱤᱛᱟ? ᱪᱮᱛᱟᱱ? ᱪᱮᱛᱟᱱ ᱱᱟᱭ ᱞᱟᱛᱟᱨ ᱨᱮ᱾ ᱛᱚ ᱱᱚᱰᱮ ᱫᱚ ᱮᱠᱪᱩᱭᱮᱞᱤ ᱥᱚᱥᱢᱤᱛᱟ ᱜᱮ ᱱᱟᱜ ᱠᱤᱨᱤᱧ ᱵᱟᱲᱟ ᱢᱮᱱᱟᱜ ᱛᱟᱭ᱾ ᱡᱩᱫᱤ ᱟᱞᱮ ᱦᱚᱸᱞᱮ ᱠᱩᱥᱤᱭᱟᱜ ᱠᱷᱟᱱ ᱱᱟᱜ ᱞᱮ ᱠᱤᱨᱤᱧ ᱜᱮᱭᱟ᱾ ᱛᱤᱱᱟᱹᱜ ᱫᱟᱢ ᱟᱠᱟᱫ ᱚᱱᱟ ᱫᱚ? 299᱾ ᱱᱚᱣᱟ ᱠᱤᱱ ᱧᱮᱞ ᱧᱟᱢ ᱠᱮᱫ, ᱱᱤᱛᱚᱜ ᱱᱚᱣᱟ ᱠᱤᱱ ᱧᱟᱢ ᱠᱟᱱᱟ᱾ ᱥᱟᱹᱲᱤ ᱧᱮᱞᱮᱫᱼᱟ ᱥᱩᱥᱢᱤᱛᱟ᱾ ᱠᱩᱥᱤᱭᱟᱫ ᱟᱢ? ᱵᱟᱝᱟ, ᱱᱚᱛᱮ ᱜᱤᱧ ᱧᱮᱞᱮᱫ ᱠᱟᱱᱟ᱾ ᱡᱚᱛᱚ ᱥᱟᱹᱲᱤ ᱠᱚ, ᱵᱮᱥ ᱵᱮᱥ ᱥᱟᱹᱲᱤ ᱠᱚ, ᱞᱮᱦᱮᱝᱜᱟ ᱠᱚ ᱱᱚᱰᱮ ᱢᱮᱱᱟᱜᱼᱟ᱾ ᱛᱤᱱᱟᱹᱜ ᱱᱟᱯᱟᱭ ᱱᱟᱯᱟᱭ ᱢᱮᱱᱟᱜᱼᱟ ᱞᱮᱦᱮᱝᱜᱟ, ᱛᱤᱱᱟᱹᱜ ᱱᱟᱯᱟᱭ ᱱᱟᱯᱟᱭᱟ, ᱟᱨ ᱯᱨᱟᱭᱤᱥ ᱦᱚᱸ ᱯᱟᱞᱮ ᱚᱱᱟ ᱦᱤᱥᱟᱹᱵ ᱜᱮ ᱢᱮᱱᱟᱜᱼᱟ ᱞᱮᱦᱮᱝᱜᱟ᱾ ᱧᱮᱞ ᱵᱟᱲᱟ ᱠᱮᱜᱼᱟ ᱞᱤᱧ, ᱞᱟᱛᱟᱨ ᱥᱮᱫ ᱞᱤᱧ ᱟᱬᱜᱚᱱ ᱠᱟᱱᱟ ᱱᱤᱛᱚᱜ᱾ ᱱᱚᱰᱮᱱᱟᱜ ᱥᱚᱥᱠᱟᱨ ᱫᱚᱠᱟᱱ᱾ Black colour. Price କେତେ ଆସିବ? 6000 ଗୋଟେ ଅଛି, ଏଇଟା 9000। 6000, 9000। ଫଟୋ ଉଠଉଛି। ᱠᱤᱨᱤᱧ ᱵᱟᱲᱟ ᱦᱩᱭ ᱠᱮᱜᱼᱟ ᱞᱮ ᱥᱚᱥᱢᱤᱛᱟ ᱦᱟᱸᱜ, ᱯᱷᱟᱭᱱᱟᱞᱤ ᱠᱤᱨᱤᱧ ᱵᱟᱲᱟ ᱦᱩᱭᱮᱱᱟ᱾ ᱢᱤᱫᱴᱤᱡ ᱥᱟᱹᱲᱤ ᱜᱮ ᱢᱟᱱᱮ ᱵᱟᱪᱷᱟᱣ ᱞᱟᱹᱜᱤᱫ ᱛᱮ ᱩᱱᱟᱹᱜ ᱜᱷᱟᱹᱲᱤᱡ ᱵᱟᱝ? 1 ᱜᱷᱚᱱᱴᱟ ᱜᱟᱱ ᱞᱟᱜᱟᱣ ᱮᱱ ᱛᱮ? ᱵᱟᱝ, 1 ᱜᱷᱚᱱᱴᱟ ᱫᱚ ᱵᱟᱭ ᱞᱟᱜᱟᱣ ᱠᱟᱱᱟ ᱚᱵᱚᱥᱥᱚ᱾ ᱛᱚ ᱱᱤᱛᱚᱜ ᱚᱠᱟ ᱥᱮᱫ ᱵᱚᱱ ᱪᱟᱞᱟᱜᱼᱟ ᱞᱟᱹᱭ ᱢᱮ? ᱦᱮᱸ? 10 ᱴᱟᱠᱟ? ᱟᱨ ᱱᱮᱛᱟᱨ ᱫᱚ ᱢᱟᱱᱮ ᱟᱢ ᱫᱚ 1000 ᱴᱟᱠᱟ ᱠᱷᱚᱱ ᱫᱚ ᱪᱮᱛᱟᱱ ᱜᱮ ᱥᱟᱵ ᱠᱟᱜ ᱢᱮ ᱜᱤᱫᱽᱨᱟᱹ ᱫᱚ᱾ ᱦᱮᱸ, ᱱᱚᱰᱮ ᱱᱚᱣᱟ ᱠᱷᱚᱱ ᱢᱟ ᱡᱟᱹᱥᱛᱤ ᱟᱨᱦᱚᱸ᱾ ᱦᱮᱸ᱾ ᱦᱩᱰᱤᱧ ᱫᱚᱠᱟᱱ ᱱᱚᱰᱮ ᱠᱟᱹᱴᱤᱡ ᱠᱩᱞᱤ ᱡᱚᱝ ᱠᱟᱱᱟ᱾ ᱱᱚᱰᱮ ᱦᱚᱸ ᱪᱚᱞᱚ᱾ 25 ᱴᱟᱠᱟ? 50 ᱴᱟᱠᱟ ᱫᱚ ᱱᱚᱣᱟ᱾ ᱦᱮᱸ, ᱱᱚᱝᱠᱟᱱᱟᱜ ᱪᱮᱫ ᱞᱮᱠᱟ ᱠᱚ ᱞᱟᱜᱟᱣᱟ? ᱚᱱᱟ ᱫᱚ ᱥᱟᱭᱤᱰ ᱠᱷᱚᱱ ᱱᱚᱝᱠᱟᱢ ᱞᱟᱴᱷᱟᱭᱟ᱾ ᱱᱚᱜᱼᱚ ᱱᱚᱝᱠᱟ ᱞᱩᱛᱩᱨ ᱵᱷᱩᱜᱟᱹᱜ ᱨᱮᱢ ᱤᱭᱟᱹᱭ ᱛᱮ ᱱᱚᱛᱮ ᱫᱚᱢ ᱦᱩᱠᱟ, ᱵᱩᱡᱷᱟᱹᱣ? ᱦᱩᱠ ᱱᱟᱛᱮ ᱯᱟᱹᱪᱷᱞᱟᱹ ᱥᱮᱫ ᱠᱷᱚᱱᱟᱜ᱾ ᱱᱚᱰᱮ ᱪᱮᱛᱟᱱ ᱨᱮ ᱦᱩᱠᱩᱜᱼᱟ, ᱱᱚᱣᱟ ᱫᱚ ᱵᱷᱩᱜᱟᱹᱜ ᱨᱮᱢ ᱥᱟᱢᱵᱟᱣᱟ᱾ ᱚ, ᱱᱟᱜᱼᱟᱭ ᱱᱚᱝᱠᱟ, ᱦᱮᱸ᱾ ᱱᱚᱜᱼᱚ ᱱᱚᱝᱠᱟ ᱱᱚᱰᱮ ᱪᱤᱛᱨᱚ ᱮᱢ ᱟᱠᱟᱫ ᱜᱮᱭᱟ᱾ ᱦᱳᱭ, ᱦᱳᱭ, ᱦᱳᱭ᱾ ᱱᱚᱝᱠᱟᱱᱟᱜ ᱟᱹᱰᱤ ᱜᱟᱱ ᱠᱚ ᱦᱚᱨᱚᱜᱮᱫ ᱫᱚ᱾ ᱚᱠᱟ ᱢᱟᱥᱮ? 250 ᱱᱚᱣᱟ᱾ 150 ᱱᱚᱣᱟ ᱰᱤᱡᱟᱭᱤᱱ ᱟᱪᱷᱮ᱾ ᱨᱮ ᱚᱣᱟᱱ ᱠᱮᱛᱮ? 150᱾ କାଶ୍ମୀରୀ ରିଙ୍ଗ ବି ଅଛି, ବହୁତ ସାରା ଡିଜାଇନ। ଏଇଟା କୋଉଟା? ଲେଫ୍ଟ ସାଇଡଟା କୋଉଟା? ଜାଣିପାରୁନି। ଏଇଟା ବୋଧେ। ନୁକା। ଏଠି ଖୋଲିଦେଲେ। ଏଇଟା ଖୋଲିଦେଲେ। ନଇ ନଇ ହରକ। ସେମ୍ କଲର୍, ଟିକେ ଡିପ୍ କଲର୍। ᱴᱤᱯᱤ ᱥᱟᱵ ᱠᱟᱜ ᱥᱮ? ᱢᱟᱲᱟᱝ ᱦᱟᱨᱟ ᱞᱮᱢ ᱱᱟᱰᱮ, ᱦᱳᱭ, ᱚᱸᱰᱮ᱾ ᱯᱤᱝᱠ ᱠᱟᱞᱟᱨ ᱱᱮᱠᱞᱮᱥ ᱟᱪᱷᱮ᱾ ᱦᱳᱭ, ᱫᱚ ᱱᱟᱰᱮ ᱦᱟᱨᱟ, ᱦᱟᱨᱟ᱾ ᱟᱫᱚ ᱚᱱᱟ ᱠᱟᱹᱴᱤᱡ ᱪᱟᱦᱟᱵ ᱧᱚᱜ ᱢᱮ᱾ ᱱᱚᱣᱟ ᱛᱮ ᱠᱟᱹᱴᱤᱡ ᱪᱟᱦᱟᱵ ᱧᱚᱜ ᱢᱮ᱾ ᱦᱮᱸ, ᱱᱚᱰᱮ ᱦᱚᱸ ᱠᱷᱩᱞᱟᱹᱣ᱾ ᱟᱨᱮ ᱥᱩᱥᱢᱤᱛᱟ, ᱢᱟᱥᱮ ᱱᱚᱰᱮ ᱤᱭᱟᱹ ᱦᱟᱨᱟᱲ ᱢᱟᱥᱮ, ᱱᱚᱰᱮ ᱵᱟᱹᱧ ᱦᱟᱨᱟᱲ᱾ ᱠᱟᱹᱴᱤᱡ ᱚᱯᱷᱥᱟᱭᱤᱰ ᱢᱮ᱾ ᱴᱨᱟᱭ ᱟᱹᱞᱤᱧ ᱪᱮᱫ ᱞᱮᱠᱟ ᱧᱮᱞᱚᱜᱼᱟ, ᱯᱷᱟᱥᱴ ᱴᱟᱭᱤᱢ ᱱᱚᱣᱟ ᱴᱨᱟᱭ᱾ ᱱᱚᱣᱟ ᱮᱠᱪᱩᱭᱮᱞᱤ ᱟᱨ ᱠᱟᱹᱴᱤᱡ ᱪᱟᱦᱟᱵ ᱫᱚᱨᱠᱟᱨ ᱪᱮᱫ ᱪᱚᱝ᱾ ᱵᱟᱹᱧ ᱧᱮᱞ ᱫᱟᱲᱮᱭᱟᱜ ᱠᱟᱱᱟ᱾ ହେଲା କି? ଭଲ ଲାଗୁଛି, ଭଲ ଲାଗୁଛି ନା? ତାକୁ ମିରରରେ ଦେଖ ନିଜେ। ଭଲ ଲାଗୁଛି ନା? ଭଲ ଲାଗୁଛି। ᱟᱨᱮ ᱵᱮᱥ ᱧᱮᱞᱚᱜ ᱠᱟᱱᱟ, ᱵᱮᱥ ᱵᱟᱝ ᱴᱷᱤᱠᱟᱹᱭᱟ᱾ ᱵᱮᱥ ᱧᱮᱞᱚᱜ ᱠᱟᱱᱟ, ᱵᱮᱥ ᱧᱮᱞᱚᱜ ᱠᱟᱱᱟ᱾ ᱯᱷᱟᱥᱴ ᱴᱟᱭᱤᱢ ᱱᱚᱝᱠᱟᱱᱟᱜ ᱴᱨᱟᱭ ᱦᱩᱭᱩᱜ ᱠᱟᱱᱟ᱾ ᱚᱪᱚᱜᱚᱜ ᱠᱟᱱ ᱜᱮᱭᱟ, ᱵᱟᱴ ᱱᱚᱣᱟ ᱚᱱᱟ ᱵᱟᱝ᱾ ᱴᱩᱭᱤᱝᱠᱤᱞ ᱱᱚᱰᱮ ᱣᱟᱪ ᱮ ᱠᱤᱨᱤᱧᱮᱜᱼᱟ᱾ ᱦᱟᱯᱮ ᱥᱮ᱾ ᱟᱨ ᱤᱫᱤᱭᱟᱭ ᱟᱡ ᱵᱟᱯᱟ ᱞᱮᱠᱟ ᱜᱮ ᱟᱨ ᱵᱟᱭ ᱦᱚᱨᱚᱜᱟ᱾ ᱦᱮᱞᱟ? ଡେଲି ପିନ୍ଧିକି ଯିବୁ। ଏ ବ୍ୟାଟେରୀ ଲଗେଇ ଦିଅ। ବ୍ୟାଟେରୀ ଲାଗିଛି, ସେଟା ଫୁଲ୍। ଏଇଟା, ଓ, ଏଇଟା, ଏଇଟା। ଟାଇମ୍ ସେଟ୍ କରିଥିଲ? ᱱᱤᱛᱚᱜ ᱠᱤᱨᱤᱧ ᱠᱮᱜᱼᱟ ᱞᱮ ᱴᱩᱭᱤᱝᱠᱤᱞᱟᱜ ᱣᱟᱪ᱾ ᱱᱤᱛᱚᱜ ᱟᱨ ᱮᱴᱟᱜ ᱥᱮᱫ ᱞᱮ ᱪᱟᱞᱟᱜ ᱠᱟᱱᱟ᱾ ᱦᱟᱯᱮ ᱰᱨᱮᱥ ᱞᱮ ᱠᱤᱨᱤᱧ ᱞᱟᱹᱜᱤᱫ ᱜᱤᱫᱽᱨᱟᱹ ᱡᱚᱠᱷᱟᱨ, ᱦᱩᱰᱤᱧ ᱜᱤᱫᱽᱨᱟᱹ ᱡᱚᱠᱷᱟᱨ ᱱᱚᱰᱮ ᱰᱨᱮᱥ ᱠᱚ ᱵᱮᱥ ᱵᱮᱥᱟᱜ ᱜᱮ ᱢᱮᱱᱟᱜᱼᱟ᱾ ᱱᱚᱰᱮ ᱨᱮᱥᱴ ᱤᱫᱤ ᱦᱩᱭ ᱟᱠᱟᱱᱟ ᱠᱟᱹᱴᱤᱡ ᱪᱩᱞᱩᱝ, ᱟᱨ ᱥᱩᱥᱢᱤᱛᱟ ᱫᱚ ᱠᱤᱨᱤᱧ ᱮᱫᱼᱟ ᱯᱮ᱾ ᱞᱟᱸᱜᱟᱭᱮᱱᱟᱢ? ᱛᱚ ᱦᱟᱯᱮ ᱠᱤᱨᱤᱧ ᱦᱩᱭ ᱞᱮᱜᱮ ᱞᱮ, ᱛᱟᱨᱯᱚᱨᱮ ᱱᱟᱦᱟᱜ ᱪᱟᱞᱟᱜ ᱟᱞᱮ ᱚᱲᱟᱜ ᱥᱮᱫ ᱱᱟᱦᱟᱜ᱾ ᱡᱟᱹᱯᱤᱫ ᱠᱚ ᱚᱰᱚᱠᱚᱜ ᱠᱟᱱᱟ, ᱮᱱᱟᱝ ᱠᱷᱚᱱ ᱞᱮ ᱫᱟᱬᱟ ᱵᱟᱲᱟᱭ ᱠᱟᱱᱟ ᱥᱮ᱾ 32, 32, 34 ଏଇଟା। 34ଟା ତ। ᱯᱷᱨᱚᱠ᱾ ᱵᱞᱟᱣᱩᱡᱽ ᱤᱫᱤ ᱦᱩᱭᱩᱜ ᱞᱟᱹᱜᱤᱫ ᱱᱟᱦᱟᱜ᱾ ᱵᱞᱟᱣᱩᱡᱽ ᱫᱚᱠᱟᱱ ᱨᱮ ᱢᱮᱱᱟᱜ ᱞᱮᱭᱟ᱾ ᱪᱮᱫ ᱢᱮᱱᱮᱜᱼᱟ? ये सब ड्रेस 1000-1200 में थोड़ी मिलेगा। फैक्ट्री है ना, वहाँ भी नहीं मिलेगा। कहाँ से? କୋଉଟା? ମେରୁନ୍ ରେଡ୍ କୋଉଟା ଆସିବ, ସେଟା ପୁରା ମେରୁନ୍ ହେଇଗଲା। ଏଇଟା ᱱᱤᱛᱚᱜ ᱠᱤᱨᱤᱧ ᱵᱟᱲᱟ ᱠᱚ ᱪᱟᱵᱟᱭᱮᱱᱟ᱾ ᱞᱤᱯᱥᱴᱤᱠ ᱠᱤᱨᱤᱧ ᱠᱮᱜᱼᱟᱭ ᱥᱩᱥᱢᱤᱛᱟ ᱛᱤᱠᱤᱱ᱾ ᱱᱤᱛᱚᱜ ᱫᱚ ᱪᱟᱞᱟᱜ ᱟᱞᱮ ᱱᱟᱜ᱾ 200, ଏଟା 150। 230। ଦେଇଦିଅ। ଏଇଟା ଟିକେ ଭଲଟେ ଦଉନ। ଆଣ ମା, ଗୋଟେ ପିଲା। କଣ ମା? ହଁ। ᱱᱤᱛᱚᱜ ᱥᱮᱴᱮᱨ ᱮᱱᱟᱞᱮ ᱥᱚᱥᱢᱤᱛᱟ ᱛᱟᱠᱚ ᱚᱲᱟᱜ ᱛᱮ᱾ ᱚᱱᱛᱮ ᱫᱷᱟᱨᱟ ᱜᱮ ᱢᱟᱨᱠᱮᱴ ᱠᱷᱚᱱᱟᱜ ᱦᱮᱡ ᱮᱱᱟᱞᱮ᱾ ᱛᱚ ᱱᱚᱰᱮ ᱱᱩᱠᱤᱱ ᱱᱤᱛᱚᱜ ᱪᱮᱫ ᱠᱤᱱ ᱪᱤᱠᱟᱹᱭᱮᱫᱼᱟ? ଖେଳ ଷ୍ଟାର୍ଟ। ଏ ତନୁ, ସେଇଟା କ'ଣ? ᱱᱤᱛᱚᱝ ᱢᱟᱨᱠᱮᱴ ᱵᱤᱞᱰᱤᱝ ᱠᱷᱚᱱᱟᱜ ᱯᱷᱟᱭᱱᱟᱞᱤ ᱟᱹᱰᱤ ᱜᱟᱱ ᱢᱟᱨᱠᱮᱴᱤᱝ ᱦᱩᱭᱱᱟ ᱛᱮ᱾ ᱟᱹᱰᱤ ᱜᱟᱱ᱾ ᱫᱟᱬᱟ, ᱟᱹᱰᱤ ᱜᱟᱱ ᱫᱟᱬᱟ ᱦᱩᱭᱮᱱᱟ᱾ ᱢᱟᱱᱮ ᱮᱠᱪᱩᱭᱮᱞᱤ ᱥᱟᱠᱨᱟᱛ ᱵᱟᱠᱷᱨᱟ ᱜᱮ ᱪᱟᱞᱟᱜ ᱠᱟᱱ ᱠᱷᱟᱹᱛᱤᱨ ᱛᱮ ᱥᱚᱯᱤᱝ ᱦᱩᱭ ᱧᱚᱜ ᱮᱱᱟ ᱠᱟᱹᱴᱤᱡ᱾ ᱦᱳᱭ, ᱟᱞᱮ ᱫᱚ ᱵᱟᱞᱮ ᱥᱚᱯᱤᱝ ᱟᱠᱟᱫᱼᱟ, ᱥᱩᱥᱢᱤᱛᱟ ᱜᱮ ᱥᱚᱯᱤᱝ ᱠᱮᱜᱼᱟ᱾ ᱤᱧ ᱫᱚ ᱠᱟᱹᱴᱤᱡ ᱚᱱᱟ ᱠᱤᱪᱮᱱ ᱠᱚᱨᱮᱱᱟᱜ ᱜᱮ ᱠᱟᱹᱴᱤᱡ ᱥᱚᱯᱤᱝ ᱟᱠᱟᱫ ᱜᱮᱭᱟ᱾ ᱦᱳᱭ, ᱠᱤᱪᱮᱱ ᱠᱚᱨᱮᱱᱟᱜ ᱠᱟᱹᱴᱤᱡ᱾ ᱟᱨ ᱮᱠᱪᱩᱭᱮᱞᱤ ᱫᱤᱥᱚᱢ ᱪᱟᱞᱟᱣ ᱦᱩᱭᱩᱜ ᱠᱟᱱᱟ ᱥᱮ, ᱦᱳᱭ, ᱟᱯᱮ ᱫᱚ ᱫᱤᱥᱚᱢ ᱯᱮ ᱪᱟᱞᱟᱜ ᱠᱟᱱᱟ ᱥᱮ? ᱟᱞᱮ ᱫᱚ ᱢᱟᱱᱮ ᱟᱞᱮ ᱱᱤᱭᱟᱹ ᱡᱚᱠᱷᱟ ᱫᱚ ᱵᱟᱞᱮ ᱪᱟᱞᱟᱜᱼᱟ, ᱟᱞᱮ ᱱᱤᱛᱟᱹᱨ ᱜᱮᱞᱮ ᱦᱮᱡ ᱟᱠᱟᱱᱟ ᱥᱮ, ᱟᱨ ᱛᱤᱱᱟᱹᱜ ᱮᱢ ᱪᱟᱞᱟᱜᱼᱟ? ᱟᱯᱮᱭᱟᱜ ᱫᱚ ᱯᱨᱳᱜᱨᱟᱢ ᱠᱚ ᱢᱮᱱᱟᱜᱼᱟ ᱪᱮ, ᱮᱱᱠᱷᱟᱱ ᱫᱚ᱾ ᱦᱮᱸ, ᱦᱤᱡᱩᱜ ᱠᱟᱱᱟ ᱠᱚ ᱥᱮ ᱩᱱᱠᱩ, ᱟᱹᱰᱤ ᱫᱤᱱ ᱠᱷᱚᱱ ᱵᱟᱞᱮ ᱧᱮᱯᱮᱞ ᱟᱠᱟᱱᱟ ᱡᱟ ᱛᱟᱠᱚ ᱥᱟᱞᱟᱜ᱾ ᱟᱫᱚ ᱚᱱᱟ ᱛᱮᱠᱚ ᱦᱚᱦᱚᱭᱮᱫᱼᱟ ᱚᱲᱟᱜ ᱨᱮᱦᱚᱸ ᱠᱟᱹᱴᱤᱡ, ᱩᱱᱠᱩ ᱠᱚ ᱦᱤᱡᱩᱜ ᱠᱟᱱᱟ, ᱟᱯᱮ ᱦᱚᱸ ᱦᱤᱡᱩᱜ ᱯᱮ, ᱦᱤᱡᱩᱜ ᱠᱚᱜᱮ ᱡᱚᱛᱚ ᱦᱚᱲ ᱪᱮᱫ ᱞᱮᱠᱟ ᱥᱟᱶᱛᱮ ᱢᱮᱥᱟ ᱵᱟᱝ ᱠᱟᱛᱮ ᱧᱟᱯᱟᱢ ᱵᱟᱝ ᱦᱩᱭᱩᱜ ᱠᱟᱱᱟ ᱥᱮ, ᱮᱴᱟᱜ ᱫᱤᱱ ᱨᱮᱢᱟ ᱮᱠᱞᱟ ᱮᱠᱞᱟ ᱜᱮ᱾ ᱟᱨ ᱵᱟᱰᱟᱭ ᱱᱚᱣᱟ ᱢᱟ ᱡᱚᱛᱚ ᱠᱷᱚᱱᱟᱜ ᱢᱟᱨᱟᱝ ᱯᱚᱨᱚᱵᱽ ᱠᱟᱱᱟ, ᱥᱟᱠᱨᱟᱛ ᱯᱚᱨᱚᱵᱽ ᱢᱟ, ᱦᱮᱸ ᱥᱮ? ᱵᱟᱝᱟ, ᱵᱟᱝ ᱪᱟᱞᱟᱣ ᱜᱮ ᱦᱩᱭ ᱠᱚᱜᱼᱟ ᱦᱩᱱᱟᱹᱝ, ᱡᱮᱦᱮᱛᱩ ᱟᱠᱚ ᱦᱚᱸᱠᱚ ᱦᱤᱡᱩᱜ ᱠᱟᱱᱟ, ᱢᱮᱱᱮᱭᱟᱞᱮ ᱪᱚᱞᱚ ᱧᱮᱯᱮᱞ ᱦᱚᱸ ᱧᱮᱯᱮᱞ ᱛᱚᱨᱟ ᱦᱩᱭᱩᱜᱼᱟ, ᱵᱟᱠᱷᱟᱱ ᱢᱟ ᱱᱮ ᱜᱮ ᱪᱟᱞᱟᱣ ᱦᱩᱭ ᱞᱮᱱᱟ᱾ ᱦᱮᱸ᱾ ᱟᱫᱚ ᱚᱱᱠᱟ ᱥᱮᱱᱚᱜ ᱜᱮ ᱪᱟᱹᱞᱩ ᱠᱚᱜᱼᱟ᱾ ᱦᱤᱡᱩᱜ ᱥᱮᱱᱚᱜ ᱜᱮ ᱟᱨ ᱟᱨ ᱠᱟᱹᱴᱤᱡ ᱜᱤᱫᱽᱨᱟᱹ ᱠᱚ ᱚᱞ ᱧᱚᱜ ᱞᱮᱜᱮ ᱠᱚ ᱵᱟᱝ, ᱦᱮᱸ? ᱦᱚᱸ᱾ ᱛᱟᱯᱚᱨᱮ ᱯᱩᱨᱟᱹ ᱵᱚᱱᱫᱚ ᱩᱛᱟᱹᱨᱚᱜᱼᱟ, ᱪᱟᱞᱟᱜ ᱠᱟᱱᱟ᱾ ᱚ, ᱟᱞᱮᱭᱟᱜ ᱞᱮᱠᱟ ᱱᱟᱦᱟᱜ ᱛᱟᱭᱚᱢ ᱫᱚ ᱢᱟᱱᱮ ᱢᱟᱨᱟᱝ ᱮᱱᱟᱭ ᱥᱮ ᱟᱞᱮᱭᱤᱡ ᱫᱚ᱾ ᱟᱨ ᱴᱤᱭᱩᱥᱚᱱ ᱦᱚᱸ ᱱᱚᱛᱮ ᱥᱠᱩᱞ ᱠᱚ᱾ ᱪᱚᱞᱚ, ᱦᱮᱸ᱾ ᱛᱚ ᱵᱚᱴᱚᱞ ᱜᱟᱹᱰᱤ ᱨᱮ᱾ ᱠᱷᱟᱣ, ᱠᱷᱟᱣ᱾ ᱵᱤᱨᱭᱟᱱᱤ ᱮᱠᱪᱩᱭᱮᱞᱤ ᱧᱤᱫᱟᱹᱭᱮᱱᱟ ᱥᱮ ᱡᱟᱹᱥᱛᱤ, ᱚᱱᱟ ᱠᱷᱟᱹᱛᱤᱨ ᱯᱟᱨᱥᱮᱞ ᱟᱹᱜᱩ ᱦᱩᱭᱮᱱᱟ᱾ ᱟᱨ ᱱᱤᱛᱚᱜ ᱫᱚ ᱡᱚᱢ ᱞᱟᱹᱜᱤᱫ ᱦᱟᱸᱜ ᱞᱮ᱾ ᱚᱱᱟᱞᱮ ᱥᱚᱥᱢᱤᱛᱟ ᱛᱟᱠᱚ ᱚᱲᱟᱜ ᱠᱷᱚᱱᱟᱜ᱾ ᱵᱮᱵᱤ, ᱚᱠᱟ ᱛᱮᱵᱚᱱ ᱦᱮᱡ ᱟᱠᱟᱱᱟ? ᱱᱩ, ᱡᱤᱵᱩ, ᱪᱟ᱾ ᱳ, ᱥᱠᱩᱞ ᱥᱚᱨᱤ ᱱᱮᱛᱟᱨ ᱥᱚᱛᱚ ᱠᱟᱛᱷᱟ᱾ ᱩᱱᱤ ᱢᱮᱱᱮ ᱤᱧᱟᱹᱜ ᱥᱠᱩᱞ ᱟᱹᱣᱨᱤ ᱪᱟᱵᱟᱜᱼᱟ, ᱚᱱᱟ ᱠᱷᱟᱹᱛᱤᱨ ᱵᱟᱭ ᱪᱟᱞᱟᱜ ᱠᱟᱱᱟ ᱟᱞᱮ ᱥᱟᱞᱟᱜ᱾ ᱟᱨ ᱱᱤᱛᱚᱜ ᱪᱟᱞᱟᱜ ᱠᱟᱱᱟᱞᱮ᱾ ᱢᱟ ᱛᱚᱵᱮ ᱥᱚᱥᱢᱤᱛᱟ, ᱜᱩᱰ ᱱᱟᱭᱤᱴ, ᱥᱟᱹᱜᱩᱱ ᱧᱤᱫᱟᱹ᱾ ᱟᱨ ᱟᱯᱮ ᱠᱚᱦᱚᱸ ᱢᱟ ᱛᱚᱵᱮ ᱡᱚᱛᱚ ᱠᱚᱜᱮ ᱵᱟᱹᱠᱤᱱ ᱵᱟᱥᱟᱜ ᱠᱟᱱᱟ᱾ ᱥᱟᱹᱜᱩᱱ ᱧᱤᱫᱟᱹ᱾ Good night. ᱨᱟᱵᱟᱝ ᱠᱷᱟᱹᱛᱤᱨ ᱛᱮ ᱵᱟᱹᱧ ᱛᱷᱟᱨ ᱛᱷᱟᱨᱟᱜ ᱠᱟᱱᱟ᱾ ᱨᱟᱵᱟᱝ ᱠᱟᱱᱟ ᱵᱟᱦᱨᱮ ᱨᱮᱫᱚ᱾ ᱟᱨ ᱧᱩᱛ ᱜᱮ ᱧᱮᱞᱚᱜ ᱠᱟᱱᱟ ᱥᱮ? ᱧᱩᱛ ᱜᱮ᱾ ᱧᱩᱛ ᱜᱮ᱾ ᱱᱤᱛᱚᱜ 12ᱴᱟ ᱵᱟᱡᱟᱣᱮᱱ ᱜᱮᱭᱟ᱾ ᱤᱧᱟᱹᱜ ᱢᱟ ᱵᱮᱱᱟᱣ ᱜᱮ ᱵᱟᱝ ᱧᱮᱞ ᱧᱟᱢᱚᱜ ᱠᱟᱱ ᱛᱟᱭᱟ᱾ ᱧᱮᱞᱚᱜ ᱠᱟᱱ ᱜᱮᱭᱟ, ᱵᱟᱯᱮ ᱧᱮᱞ ᱧᱟᱢᱮ ᱠᱟᱱ ᱛᱮ ᱚᱥᱩᱵᱤᱫᱷᱟ᱾ ᱧᱩᱛ ᱜᱮ ᱧᱮᱞ ᱞᱮᱱᱟ᱾ ᱢᱟ, ᱥᱟᱹᱜᱩᱱ ᱧᱤᱫᱟᱹ ᱡᱚᱛᱚ ᱠᱚᱜᱮ᱾ ᱮᱱᱠᱷᱟᱱ ᱡᱚᱛᱚ ᱠᱚᱜᱮ ᱴᱟᱴᱟ᱾ ᱵᱟᱭ ᱵᱟᱭ᱾ ᱥᱟᱹᱜᱩᱱ ᱧᱤᱫᱟᱹ᱾ ᱪᱚᱞᱚ, ᱵᱟᱭ ᱵᱟᱭ᱾ ᱪᱚᱞᱚ, ᱪᱚᱞᱚ᱾ ᱵᱟᱭ ᱵᱟᱭ᱾ ᱦᱚᱸ, ᱦᱚᱸ᱾ ᱦᱚᱸ, ᱦᱚᱸ᱾